ᱦᱚᱲ ᱠᱩᱲᱤ ᱢᱩᱥᱞᱟᱹ ᱴᱷᱮᱡ ᱡᱟᱶᱟᱭᱚᱜ ᱠᱟᱱᱟ, ᱦᱚᱲ ᱠᱩᱲᱤ ᱛᱩᱲᱩᱠ ᱴᱷᱮᱡ ᱡᱟᱶᱟᱭᱚᱜ ᱠᱟᱱᱟ, ᱦᱚᱲ ᱠᱩᱲᱤ ᱫᱤᱠᱩ ᱴᱷᱮᱡ ᱡᱟᱶᱟᱭᱚᱜ ᱠᱟᱱᱟ, ᱥᱮ ᱦᱚᱲ ᱢᱚᱱᱫᱤᱨ ᱨᱮ ᱪᱟᱞᱟᱣ ᱠᱟᱛᱮ ᱯᱩᱡᱟᱹᱭᱮᱫᱟ, ᱦᱚᱲ ᱢᱚᱥᱡᱤᱫ ᱨᱮ ᱪᱟᱞᱟᱣ ᱠᱟᱛᱮ ᱟᱡᱟᱱ ᱫᱟ, ᱥᱮ ᱢᱤᱫᱴᱮᱱ ᱥᱟᱱᱛᱟᱲ ᱠᱷᱨᱤᱥᱴᱟᱱᱚᱜ ᱠᱟᱱᱟᱭ, ᱟᱭᱟᱜ ᱯᱟᱨᱥᱚᱱᱟᱞ ᱵᱮᱠᱛᱤᱜᱚᱛᱚ ᱪᱚᱭᱮᱥ ᱠᱟᱱ ᱛᱟᱭᱟ᱾ ᱟᱢᱟᱜ ᱪᱚᱭᱮᱥ ᱛᱮ ᱪᱟᱞᱟᱣ ᱞᱮᱱᱠᱷᱟᱱ ᱛᱟᱦᱞᱮ ᱟᱢ ᱵᱟᱹᱦᱩ ᱜᱮᱛᱚᱭ ᱟᱯᱱᱟᱨᱮᱭᱟ᱾ ᱦᱚᱲ ᱠᱩᱲᱤ ᱢᱩᱥᱞᱟᱹ ᱴᱷᱮᱡ ᱡᱟᱶᱟᱭᱚᱜ ᱠᱟᱱᱟ, ᱦᱚᱲ ᱠᱩᱲᱤ ᱛᱩᱲᱩᱠ ᱴᱷᱮᱡ ᱡᱟᱶᱟᱭᱚᱜ ᱠᱟᱱᱟ, ᱦᱚᱲ ᱠᱩᱲᱤ ᱫᱤᱠᱩ ᱴᱷᱮᱡ ᱡᱟᱶᱟᱭᱚᱜ ᱠᱟᱱᱟ, ᱥᱮ ᱦᱚᱲ ᱢᱚᱱᱫᱤᱨ ᱨᱮ ᱪᱟᱞᱟᱣ ᱠᱟᱛᱮ ᱯᱩᱡᱟᱹᱭᱮᱫᱟ, ᱦᱚᱲ ᱢᱚᱥᱡᱤᱫ ᱨᱮ ᱪᱟᱞᱟᱣ ᱠᱟᱛᱮ ᱟᱡᱟᱱ ᱫᱟ, ᱥᱮ ᱢᱤᱫᱴᱮᱱ ᱥᱟᱱᱛᱟᱲ ᱠᱷᱨᱤᱥᱴᱟᱱᱚᱜ ᱠᱟᱱᱟᱭ, ᱟᱭᱟᱜ ᱯᱟᱨᱥᱚᱱᱟᱞ ᱵᱮᱠᱛᱤᱜᱚᱛᱚ ᱪᱚᱭᱮᱥ ᱠᱟᱱ ᱛᱟᱭᱟ᱾ ᱟᱢᱟᱜ ᱪᱚᱭᱮᱥ ᱛᱮ ᱪᱟᱞᱟᱣ ᱞᱮᱱᱠᱷᱟᱱ ᱛᱟᱦᱞᱮ ᱟᱢ ᱵᱟᱹᱦᱩ ᱜᱮᱛᱚᱭ ᱟᱯᱱᱟᱨᱮᱭᱟ᱾ ᱡᱟᱦᱟᱸᱭ ᱡᱟᱦᱟᱸᱴᱟᱜ ᱫᱷᱚᱨᱚᱢ ᱜᱮ ᱪᱟᱞᱟᱜ ᱠᱟᱱᱟᱭ, ᱪᱟᱞᱟᱣ ᱦᱚᱪᱚᱣᱟᱭ ᱢᱮ᱾ ᱱᱚᱣᱟ ᱛᱚ ᱚᱫᱷᱤᱠᱟᱨ ᱨᱮ ᱢᱮᱱᱟᱜᱼᱟ, ᱥᱮ ᱚᱫᱷᱤᱠᱟᱨ ᱮ ᱧᱟᱢ ᱟᱠᱟᱫᱟ᱾ ᱟᱨᱴᱤᱠᱮᱞ 25 ᱨᱮ ᱢᱮᱱ ᱦᱚᱪᱚᱭᱮᱫᱟ ᱡᱮ ᱡᱟᱦᱟᱸᱭ ᱡᱟᱦᱟᱸᱴᱟᱜ ᱫᱷᱚᱨᱚᱢ ᱜᱮ ᱢᱟᱱᱟᱣ ᱫᱟᱲᱮᱭᱟᱜᱼᱟᱭ, ᱯᱨᱚᱪᱟᱨ ᱫᱟᱲᱮᱭᱟᱜᱼᱟᱭ ᱟᱭᱟᱜ ᱟᱭᱟᱜ ᱡᱟᱭᱜᱟ ᱨᱮ᱾ ᱠᱤᱱᱛᱩ ᱦᱚᱲ ᱡᱩᱫᱤ ᱠᱚ ᱫᱟᱹᱵᱤᱭᱟ, ᱚᱱᱠᱟᱱ ᱡᱟᱭᱜᱟ ᱨᱮᱫᱚ ᱟᱢ ᱫᱚ ᱵᱟᱢ ᱯᱨᱚᱪᱟᱨ ᱫᱟᱲᱮᱭᱟᱜᱼᱟ᱾ ᱛᱟᱦᱚᱞᱮ ᱱᱤᱭᱟᱹ ᱟᱵᱚ ᱵᱩᱡᱽ ᱞᱟᱹᱠᱛᱤ ᱢᱮᱱᱟᱜ ᱛᱟᱵᱚᱱᱟ ᱡᱮ ᱥᱚᱝᱵᱤᱫᱷᱟᱱ ᱟᱵᱚ ᱚᱫᱷᱤᱠᱟᱨ ᱮ ᱮᱢ ᱟᱠᱟᱫ ᱵᱚᱱᱟ, ᱡᱟᱦᱟᱸ ᱥᱚᱝᱵᱤᱫᱷᱟᱱ ᱛᱮ ᱜᱚᱴᱟ ᱫᱤᱥᱚᱢ ᱫᱩᱱᱤᱭᱟᱹ ᱪᱟᱞᱟᱜ ᱠᱟᱱᱟ, ᱫᱤᱥᱚᱢ ᱫᱩᱱᱤᱭᱟᱹ ᱵᱚᱞᱛᱮ ᱱᱚᱣᱟ ᱟᱵᱚ ᱵᱷᱟᱨᱚᱛ ᱵᱚᱨᱥᱚ ᱪᱟᱞᱟᱜ ᱠᱟᱱᱟ, ᱚᱱᱟ ᱡᱟᱭᱜᱟ ᱨᱮᱜᱮ ᱟᱵᱚ ᱯᱟᱨᱢᱤᱥᱚᱱ ᱢᱮᱱᱟᱜ ᱛᱟᱵᱚᱱᱟ᱾ ᱚᱠᱚᱭ ᱚᱠᱟᱴᱟᱜ ᱫᱷᱚᱨᱚᱢᱮ ᱪᱟᱞᱟᱜ ᱠᱟᱱᱟ, ᱱᱚᱰᱮ ᱫᱚ ᱟᱵᱚ ᱫᱚ ᱪᱮᱫ ᱦᱚᱸ ᱪᱤᱠᱟᱹ ᱛᱮᱱᱟᱜ ᱵᱟᱹᱱᱩᱜ ᱛᱟᱵᱚᱱᱟ᱾ ᱚᱸᱰᱮ ᱫᱚ ᱡᱳᱨ ᱜᱚᱞᱟ ᱠᱟᱛᱮᱫ ᱩᱱᱤ ᱥᱟᱞᱟᱜ ᱞᱟᱹᱲᱦᱟᱹᱭ ᱠᱟᱛᱮᱫ ᱠᱳᱱᱳ ᱯᱷᱟᱭᱫᱟ ᱦᱚᱸ ᱵᱟᱹᱱᱩᱜ ᱛᱟᱵᱚᱱᱟ᱾ ᱱᱚᱰᱮ ᱟᱵᱚ ᱵᱩᱡᱽ ᱞᱟᱹᱠᱛᱤ ᱢᱮᱱᱟᱜ ᱛᱟᱵᱚᱱᱟ, ᱡᱟᱦᱟᱸ ST ᱰᱤᱞᱤᱥᱴᱤᱝ ᱨᱮᱱᱟᱜ ᱠᱟᱛᱷᱟ ᱠᱷᱟᱹᱛᱤᱨ ᱜᱮ ᱱᱚᱝᱠᱟ ᱞᱮᱠᱟᱱᱟᱜ ᱠᱟᱛᱷᱟ ᱠᱚᱫᱚ ᱨᱟᱠᱟᱵ ᱠᱟᱱᱟ᱾ ᱟᱵᱚ ᱫᱚ ᱟᱹᱫᱤᱵᱟᱹᱥᱤ ᱠᱟᱱᱟ ᱵᱚᱱ, ᱟᱹᱫᱤᱵᱟᱹᱥᱤ ᱠᱷᱟᱹᱛᱤᱨ ᱜᱮ ST ᱡᱩᱲᱩ ᱫᱚᱵᱚᱱ ᱧᱟᱢ ᱮᱫᱟ᱾ ᱟᱵᱚᱣᱟᱜ ᱡᱟᱦᱟᱸ ᱟᱹᱫᱤᱵᱟᱹᱥᱤ ᱨᱮᱱᱟᱜ ᱩᱯᱨᱩᱢ, ᱡᱟᱦᱟᱸ ᱠᱷᱟᱹᱛᱤᱨ ᱟᱵᱚ ST ᱡᱩᱲᱩ ᱵᱚᱱ ᱧᱟᱢᱮᱫ, ᱚᱱᱟ ᱟᱹᱫᱤᱵᱟᱹᱥᱤ ᱫᱚ ᱪᱮᱫ ᱠᱷᱟᱹᱛᱤᱨ ᱠᱚ ᱢᱮᱛᱟᱵᱚᱱ ᱠᱟᱱᱟ ᱟᱵᱚ ᱫᱚ ᱟᱹᱫᱤᱵᱟᱹᱥᱤ ᱠᱟᱱᱟ ᱵᱚᱱ ᱢᱮᱱᱛᱮ, ᱚᱱᱟ ᱩᱯᱨᱩᱢ ᱞᱟᱦᱟ ᱩᱫᱩᱜ ᱦᱩᱭᱩᱜ ᱛᱟᱵᱚᱱᱟ ᱫᱤᱥᱚᱢ ᱦᱚᱲ ᱴᱷᱮᱱ᱾ ᱛᱚᱵᱮ ᱥᱮ ᱟᱵᱚ ᱫᱚᱠᱚ ᱢᱮᱛᱟᱵᱚᱱᱟ ᱡᱮ ᱦᱮᱸ, ᱟᱵᱚ ᱫᱚ ᱟᱹᱫᱤᱵᱟᱹᱥᱤ ᱠᱟᱱᱟ ᱵᱚᱱ ᱢᱮᱱᱛᱮ᱾ ᱛᱟᱦᱚᱞᱮ ᱟᱵᱚ ᱯᱳᱭᱞᱳ ᱛᱮ ᱟᱵᱚᱣᱟᱜ ᱩᱯᱨᱩᱢ ᱯᱟᱸᱡᱟ ᱞᱟᱜᱟᱣ ᱟᱵᱚᱱᱟ᱾ ᱱᱤᱛᱚᱜ ᱵᱚᱱ ᱵᱟᱲᱟᱭᱟ ᱡᱮ ᱟᱵᱚᱣᱟᱜ ᱩᱯᱨᱩᱢ ᱫᱚ ᱦᱟᱱᱛᱮ ᱱᱟᱛᱮ ᱪᱷᱩᱞᱤ ᱪᱷᱟᱞ ᱟᱠᱟᱱᱟ, ᱟᱫ ᱟᱠᱟᱱᱟ᱾ ᱛᱚ ᱟᱵᱚᱣᱟᱜ ᱱᱤᱛᱚᱜ ᱥᱟᱹᱨᱤ ᱥᱚᱴᱷᱤᱠᱟᱜ ᱡᱟᱦᱟᱸ ᱩᱯᱨᱩᱢ ᱠᱟᱱᱟ, ᱱᱚᱣᱟ ᱯᱟᱸᱡᱟ ᱞᱟᱹᱠᱛᱤ ᱢᱮᱱᱟᱜ ᱛᱟᱵᱚᱱᱟ ᱥᱮ ᱵᱟᱹᱱᱩᱜ ᱛᱟᱵᱚᱱᱟ? ᱥᱟᱱᱟᱢ ᱦᱚᱲ ᱜᱮ ᱱᱚᱣᱟ ᱞᱟᱹᱭ ᱛᱟᱵᱚᱱ ᱯᱮ᱾ ᱤᱧ ᱢᱟᱹᱱᱥᱤᱠᱤᱧ ᱯᱮ, ᱤᱧ ᱢᱟᱹᱱᱥᱤᱠ ᱠᱟᱛᱮ ᱜᱚᱡᱮᱧ ᱯᱮ, ᱰᱟᱹᱱ ᱡᱩᱫᱤ ᱢᱮᱱᱟᱜ ᱯᱮ ᱠᱷᱟᱱ ᱡᱚᱢᱮᱧ ᱯᱮ, ᱤᱧ ᱞᱟᱹᱭ ᱫᱟᱹᱧ ᱛᱚ, ᱤᱧ ᱢᱟᱹᱱᱥᱤᱠᱟᱹᱧ ᱯᱮ, ᱤᱧ ᱡᱚᱢᱮᱧ ᱯᱮ᱾ ᱱᱚᱣᱟ ᱜᱮᱛᱚ ᱢᱮᱱᱟᱜ ᱠᱟᱫᱟ ᱟᱵᱚ ᱥᱟᱱᱛᱟᱲ ᱥᱚᱢᱟᱡᱽ ᱨᱮ᱾ ᱦᱟᱹᱱᱤ ᱫᱩᱛᱚᱞᱟᱭ ᱚᱲᱟᱜ ᱫᱟ, ᱢᱟᱹᱱᱥᱤᱠᱟᱭ ᱢᱮ᱾ ᱱᱩᱭ ᱵᱟᱭᱤᱠ ᱮ ᱠᱤᱨᱤᱧ ᱠᱮᱫᱟ, ᱢᱟᱹᱱᱥᱤᱠᱟᱭ ᱢᱮ᱾ ᱦᱟᱹᱱᱤ ᱟᱭᱯᱷᱳᱱ ᱮ ᱠᱤᱨᱤᱧ ᱠᱮᱫᱟ, 15 ᱯᱨᱳ ᱢᱮᱠᱥ, 17 ᱯᱨᱳ ᱢᱮᱠᱥ, ᱢᱟᱹᱱᱥᱤᱠᱟᱭ ᱢᱮ᱾ ᱦᱟᱹᱱᱤ ᱢᱚᱡᱽ ᱯᱟᱨᱟ ᱟᱡ ᱨᱮᱱ ᱵᱟᱹᱦᱩ ᱢᱚᱡᱽ ᱜᱮᱠᱤᱱ ᱥᱚᱝᱥᱟᱨ ᱫᱟ, ᱢᱟᱹᱱᱥᱤᱠᱟᱭ ᱢᱮ᱾ ᱱᱚᱜᱼᱚ ᱱᱤᱭᱟᱹ ᱜᱮᱛᱚ ᱪᱟᱞᱟᱜ ᱠᱟᱱᱟ᱾ ᱦᱚᱲ ᱵᱟᱠᱚ ᱤᱥᱟᱹᱭᱚᱜᱼᱟ ᱥᱮ ᱦᱚᱲ ᱮᱴᱟᱜ ᱫᱷᱚᱨᱚᱢ ᱵᱟᱠᱚ ᱪᱟᱞᱟᱜᱼᱟ? ᱱᱚᱜᱼᱚ ᱱᱚᱝᱠᱟ ᱟᱯᱮ ᱡᱟᱞᱟᱛᱚᱱ ᱢᱮᱱᱟᱜ ᱠᱟᱫᱟ ᱱᱚᱜᱼᱚ ᱱᱤᱭᱟᱹ᱾ ᱱᱚᱜᱼᱚ ᱱᱤᱭᱟᱹ ᱠᱷᱟᱹᱛᱤᱨ ᱛᱮ ᱟᱭᱢᱟ ᱦᱚᱲ ᱠᱚ ᱤᱥᱟᱹᱭ ᱠᱟᱱᱟ᱾ ᱟᱵᱟᱨ ᱟᱭᱢᱟ ᱦᱚᱲ ᱱᱚᱜᱼᱚ ᱱᱤᱭᱟᱹ ᱠᱷᱟᱹᱛᱤᱨ ᱛᱮᱠᱚ ᱤᱥᱟᱹᱭ ᱠᱟᱱᱟ᱾ ᱤᱥᱟᱹᱭ ᱦᱚᱲ ᱥᱟᱯᱳᱨᱴ ᱛᱮᱫᱚ ᱵᱟᱹᱧ ᱞᱟᱹᱭᱫᱟ, ᱱᱚᱣᱟ ᱵᱟᱥᱛᱚᱵ ᱯᱷᱮᱠᱴ ᱤᱧ ᱞᱟᱹᱭᱫᱟ᱾ ᱟᱭᱢᱟ ᱦᱚᱲ ᱡᱚᱞᱚᱱ ᱜᱮᱯᱮ ᱟᱹᱭᱠᱟᱹᱣᱟ, ᱟᱵᱟᱨ ᱦᱤᱨᱠᱷᱟᱹ ᱜᱮᱯᱮ ᱠᱚᱢᱮᱱᱴᱟ᱾ ᱥᱤᱢᱚᱱ ᱫᱟ ᱱᱚᱣᱟ ᱟᱹᱰᱤ ᱤᱢᱯᱚᱨᱴᱮᱱᱴ ᱠᱟᱛᱷᱟᱭ ᱢᱮᱱ ᱟᱠᱟᱫᱟ ᱡᱮ ᱟᱵᱚ ᱥᱟᱱᱛᱟᱲ ᱥᱚᱢᱟᱡᱽ ᱠᱷᱚᱱᱟᱜ ᱦᱚᱲ ᱪᱮᱫᱟᱜ ᱦᱟᱱᱟ ᱱᱤᱭᱟᱹ ᱫᱷᱚᱨᱚᱢ ᱛᱮᱠᱚ ᱪᱟᱞᱟᱜ ᱠᱟᱱᱟ, ᱦᱤᱱᱫᱩ, ᱤᱥᱟᱹᱭ, ᱡᱮᱱ, ᱵᱩᱫᱷ, ᱦᱟᱱᱟ ᱱᱤᱭᱟᱹ ᱫᱷᱚᱨᱚᱢ ᱛᱮᱠᱚ ᱪᱷᱩᱞᱞᱤ ᱪᱷᱟᱞᱚᱜ ᱠᱟᱱᱟ᱾ ᱠᱟᱨᱚᱱ ᱫᱚ ᱦᱩᱭᱩᱜ ᱠᱟᱱᱟ, ᱟᱵᱚᱣᱟᱜ ᱥᱟᱶᱛᱟ ᱥᱚᱢᱟᱡᱽ ᱨᱮᱫᱚ ᱢᱮᱱᱟᱜᱼᱟ ᱰᱟᱹᱱ ᱰᱟᱹᱯᱟᱹᱱ, ᱢᱟᱹᱱᱥᱤᱠ, ᱚᱱᱠᱟ ᱞᱮᱠᱟᱱᱟᱜ ᱢᱮᱱᱟᱜᱼᱟ᱾ ᱢᱟᱱᱮ ᱦᱚᱲᱟᱜ ᱠᱷᱚᱛᱤ ᱛᱟᱭ ᱢᱮ, ᱪᱮᱫ ᱞᱮᱠᱟ ᱠᱟᱛᱮᱢ ᱠᱷᱚᱛᱤ ᱛᱟᱭᱟ, ᱥᱩᱠ ᱨᱮᱫᱚ ᱵᱟᱢ ᱛᱟᱦᱮᱸ ᱫᱟᱲᱮᱭᱟᱜᱼᱟ᱾ ᱡᱟᱦᱟᱱᱟᱜ ᱡᱩᱫᱤ ᱩᱱᱱᱚᱛᱤ ᱥᱟᱱᱟᱭᱮᱫ ᱢᱮᱭᱟ, ᱵᱷᱟᱞᱮ ᱠᱤᱪᱷᱩ ᱠᱚᱨᱟᱣ ᱥᱟᱱᱟᱭᱮᱫ ᱢᱮᱭᱟ, ᱥᱮ ᱟᱢᱟᱜ ᱦᱚᱲᱢᱚ ᱡᱤᱣᱤ ᱱᱟᱯᱟᱭ ᱨᱮ ᱫᱚᱦᱚ ᱥᱟᱱᱟᱭᱮᱫ ᱢᱮᱭᱟ, ᱵᱟᱝ ᱛᱟᱦᱮᱱ ᱛᱟᱢᱟ᱾ ᱠᱟᱨᱚᱱ ᱫᱚ ᱦᱩᱭᱩᱜ ᱠᱟᱱᱟ, ᱰᱟᱹᱱ ᱰᱟᱹᱯᱟᱹᱱ ᱦᱟᱱᱟ ᱱᱤᱭᱟᱹ ᱵᱚᱦᱩ ᱮᱴᱠᱮᱴᱚᱬᱮ ᱢᱮᱱᱟᱜᱼᱟ, ᱡᱮᱢᱚᱱ ᱡᱟᱦᱟᱸᱭ ᱞᱟᱹᱭ ᱠᱮᱫ ᱥᱤᱢᱚᱱ ᱜᱚᱢᱠᱮ᱾ ᱚᱱᱟ ᱠᱷᱟᱹᱛᱤᱨ ᱜᱮ ᱦᱚᱲ ᱫᱚ ᱦᱟᱱᱟ ᱱᱤᱭᱟᱹ ᱫᱷᱚᱨᱚᱢ ᱛᱮᱠᱚ ᱪᱟᱞᱟᱜ ᱠᱟᱱᱟ ᱵᱟᱫᱽᱫᱷᱚ ᱠᱟᱛᱮ᱾ ᱦᱟᱱᱟ ᱱᱤᱭᱟᱹ ᱫᱷᱚᱨᱚᱢ ᱨᱮ ᱪᱟᱞᱟᱣ ᱠᱟᱛᱮ ᱦᱟᱹᱴᱤᱧᱚᱜ ᱠᱟᱱᱟ ᱠᱚ᱾ ᱦᱟᱹᱴᱤᱧ ᱠᱟᱛᱮ ᱯᱚᱨᱚᱵᱚᱨᱛᱤ ᱠᱟᱞ ᱨᱮ ᱩᱱᱠᱩ ᱩᱱᱠᱩ ᱛᱟᱞᱟ ᱨᱮᱜᱮ ᱠᱷᱟᱹᱯᱟᱹᱨᱤ ᱛᱟᱯᱟᱢ ᱦᱩᱭᱩᱜ ᱠᱟᱱᱟ᱾ ᱥᱟᱱᱛᱟᱲ ᱥᱚᱢᱟᱡᱽ ᱜᱮ, ᱥᱟᱶᱛᱟ ᱜᱮ ᱟᱵᱚᱣᱟᱜ ᱱᱤᱨᱚᱲ ᱵᱟᱹᱱᱩᱜ ᱛᱟᱵᱚᱱᱟ, ᱱᱟᱯᱟᱭ ᱵᱟᱹᱱᱩᱜ ᱛᱟᱵᱚᱱᱟ᱾ ᱱᱚᱣᱟ ᱟᱵᱚ ᱵᱩᱡᱽ ᱞᱟᱹᱠᱛᱤ ᱢᱮᱱᱟᱜ ᱛᱟᱵᱚᱱᱟ᱾ ᱛᱟᱦᱚᱞᱮ ᱪᱮᱫᱟᱜ ᱦᱟᱱᱟ ᱱᱤᱭᱟᱹ ᱫᱷᱚᱨᱚᱢ ᱨᱮ ᱵᱟᱝᱠᱚ ᱪᱟᱞᱟᱜᱼᱟ ᱥᱟᱱᱛᱟᱲ ᱠᱚ? ᱟᱠᱚᱣᱟᱜ ᱡᱤᱣᱤ ᱢᱟᱨᱟᱝ ᱛᱟᱠᱚᱣᱟ ᱥᱮ ᱟᱠᱚᱣᱟᱜ ᱥᱚᱢᱟᱡᱽ ᱢᱟᱨᱟᱝ ᱛᱟᱠᱚᱣᱟ? ᱛᱟᱦᱚᱞᱮ ᱥᱚᱢᱟᱡᱽ ᱵᱟᱧᱪᱟᱣ ᱠᱚᱨᱛᱮ ᱜᱮᱞᱮ ᱱᱤᱡᱮ ᱞᱟᱦᱟ ᱵᱟᱧᱪᱟᱜ ᱦᱩᱭᱩᱜᱼᱟ, ᱱᱤᱡᱮᱨᱟᱜ ᱡᱤᱣᱤ ᱞᱟᱦᱟ ᱱᱟᱯᱟᱭ ᱫᱚᱦᱚᱭ ᱦᱩᱭᱩᱜᱼᱟ᱾ ᱛᱟᱦᱚᱞᱮ ᱚᱱᱟ ᱠᱷᱟᱹᱛᱤᱨ ᱜᱮ ᱵᱟᱫᱽᱫᱷᱚ ᱠᱟᱛᱮ ᱠᱚ ᱪᱟᱞᱟᱜ ᱠᱟᱱᱟ᱾ ᱱᱚᱣᱟ ᱦᱚᱸ ᱟᱵᱚ ᱵᱩᱡᱽ ᱞᱟᱹᱠᱛᱤ ᱢᱮᱱᱟᱜ ᱛᱟᱵᱚᱱᱟ᱾ ᱥᱟᱱᱟᱢ ᱥᱟᱱᱛᱟᱲ ᱜᱮ ᱚᱠᱚᱭ ᱦᱚᱸ ᱵᱟᱝᱵᱚᱱ ᱵᱟᱹᱲᱤᱡᱼᱟ ᱥᱮ ᱵᱟᱝᱵᱚᱱ ᱠᱷᱟᱨᱟᱯ ᱜᱮᱭᱟ, ᱠᱤᱱᱛᱩ ᱥᱤᱪᱩᱭᱮᱥᱚᱱ ᱜᱮ ᱚᱱᱠᱟ ᱞᱮᱠᱟᱱ ᱦᱟᱞᱟᱛ ᱨᱮ ᱟᱹᱜᱩᱭᱮᱫ ᱵᱚᱱᱟᱭ᱾ ᱛᱚ ᱚᱱᱟ ᱠᱷᱟᱹᱛᱤᱨ ᱪᱮᱫ ᱪᱤᱠᱟᱹ ᱞᱟᱜᱟᱣ ᱵᱚᱱᱟ, ᱱᱚᱣᱟ ᱟᱵᱚ ᱥᱟᱱᱟᱢ ᱦᱚᱲ ᱵᱚᱱ ᱵᱩᱡᱽ ᱢᱟ᱾ ᱴᱷᱤᱠ ᱜᱮᱭᱟ, ᱪᱚᱞᱚ᱾ ᱟᱡᱨᱮᱱ ᱜᱤᱫᱽᱨᱟᱹ ᱢᱚᱡᱽ ᱥᱠᱩᱞ ᱨᱮ ᱵᱟᱭ ᱯᱟᱲᱦᱟᱣ ᱫᱟᱲᱮᱭᱟᱜ ᱠᱟᱱᱟ, ᱚᱠᱟᱛ ᱵᱟᱹᱱᱩᱜ ᱠᱟᱜ ᱛᱟᱭᱟ, ᱟᱭᱟᱜ ᱠᱩᱠᱢᱩ ᱢᱮᱱᱟᱜ ᱠᱟᱜ ᱛᱟᱭᱟ᱾ ᱟᱯᱮ ᱫᱚ ᱦᱟᱺᱰᱤ ᱧᱩ ᱠᱟᱛᱮ ᱯᱮ ᱜᱩᱲᱫᱟᱹᱣ ᱠᱚᱜᱼᱟ, ᱱᱚᱣᱟ ᱜᱮ ᱟᱯᱮᱭᱟᱜ ᱠᱩᱠᱢᱩ᱾ ᱩᱱᱠᱩᱣᱟᱜ ᱠᱩᱠᱢᱩ ᱫᱚ ᱠᱟᱱᱟ ᱟᱡᱨᱮᱱ ᱜᱤᱫᱽᱨᱟᱹ ᱢᱚᱡᱽ ᱦᱚᱲ ᱵᱮᱱᱟᱣ ᱮᱭᱟ᱾ ᱛᱚ ᱚᱱᱟ ᱠᱷᱟᱹᱛᱤᱨ ᱛᱮ ᱵᱟᱫᱽᱫᱷᱚ ᱦᱩᱭᱩᱜᱼᱟ ᱩᱱᱤ ᱫᱷᱚᱨᱚᱢ ᱵᱚᱫᱚᱞ ᱦᱩᱭᱩᱜ ᱠᱟᱱ ᱛᱟᱭᱟ᱾ ᱮᱠᱫᱚᱢ ᱥᱟᱹᱨᱤ ᱠᱟᱛᱷᱟ ᱱᱚᱣᱟ ᱫᱚ᱾ ᱟᱵᱚ ᱥᱟᱶᱛᱟ ᱨᱮ, ᱥᱚᱢᱟᱡᱽ ᱨᱮ ᱡᱟᱦᱟᱸᱭ ᱥᱟᱱᱛᱟᱲᱟᱜ ᱢᱟᱨᱮ ᱫᱷᱚᱨᱚᱢ ᱵᱚᱱ ᱢᱟᱱᱟᱣᱮᱫ, ᱚᱸᱰᱮ ᱪᱮᱫ ᱮᱢᱚᱱ ᱯᱷᱮᱥᱤᱞᱤᱴᱤ ᱢᱮᱱᱟᱜᱼᱟ? ᱥᱚᱨᱠᱟᱨᱟᱜ ᱟᱥᱟ ᱨᱮᱜᱮ ᱢᱮᱱᱟᱜ ᱵᱚᱱᱟ, ᱠᱤᱱᱛᱩ ᱤᱥᱟᱹᱭ ᱥᱟᱱᱛᱟᱞ ᱠᱚᱫᱚ ᱟᱠᱚᱣᱟᱜ ᱟᱥᱟ ᱨᱮᱜᱮ ᱢᱮᱱᱟᱜ ᱠᱚᱣᱟ᱾ ᱟᱠᱚ ᱡᱟᱦᱟᱸᱭ ᱠᱚ ᱩᱱᱱᱚᱛᱤᱭᱮᱫᱟ, ᱟᱠᱚ ᱟᱠᱚ ᱛᱮᱠᱚ ᱩᱱᱱᱚᱛᱤ ᱨᱮᱱᱟᱜ ᱠᱚ ᱠᱩᱨᱩᱢᱩᱴᱩᱭᱮᱫᱟ, ᱥᱚᱨᱠᱟᱨᱟᱜ ᱟᱥᱟ ᱨᱮᱫᱚ ᱵᱟᱝᱠᱚ ᱛᱟᱦᱮᱱ ᱠᱟᱱᱟ᱾ ᱟᱨ ᱥᱚᱨᱠᱟᱨ ᱠᱷᱚᱱᱟᱜ ᱦᱚᱸ ᱜᱚᱲᱚ ᱠᱚ ᱧᱟᱢ ᱮᱫᱟ, ᱠᱟᱨᱚᱱ ᱫᱚ ᱦᱩᱭᱩᱜ ᱠᱟᱱᱟ ᱟᱠᱚᱣᱟᱜ ᱚᱱᱠᱟ ᱞᱮᱠᱟᱱᱟᱜ ᱛᱮᱭᱟᱨ ᱫᱟᱲᱮ ᱠᱟᱣᱫᱟ ᱠᱚ, ᱥᱛᱷᱟᱱ ᱠᱚ ᱵᱮᱱᱟᱣ ᱫᱟᱲᱮ ᱠᱟᱣᱫᱟ, ᱪᱟᱹᱠᱨᱤ ᱱᱚᱠᱨᱤ ᱠᱚᱦᱚᱸ ᱠᱚ ᱧᱟᱢ ᱮᱫᱟ, ᱡᱟᱦᱟᱸ ᱯᱟᱵᱽᱞᱤᱠ ᱥᱠᱩᱞ ᱠᱚᱨᱮ, ᱯᱟᱵᱽᱞᱤᱠ ᱦᱚᱥᱯᱤᱴᱟᱞ ᱠᱚᱨᱮ ᱯᱟᱥᱴᱚᱨ ᱠᱚ ᱵᱮᱱᱟᱜ ᱠᱟᱱᱟ ᱠᱚ, ᱯᱷᱟᱫᱟᱨ ᱠᱚᱠᱚ ᱵᱮᱱᱟᱜ ᱠᱟᱱᱟ᱾ ᱛᱟᱦᱚᱞᱮ ᱚᱸᱰᱮ ᱦᱚᱸ ᱤᱱᱠᱟᱢ ᱨᱮᱱᱟᱜ ᱥᱳᱨᱥ ᱢᱮᱱᱟᱜ ᱠᱟᱱ ᱛᱟᱠᱚᱣᱟ᱾ ᱟᱵᱚ ᱥᱟᱱᱛᱟᱲ ᱨᱮᱱ ᱫᱚ ᱜᱩᱨᱩᱢ ᱵᱮᱱᱟᱜ ᱨᱮᱦᱚᱸ ᱟᱢ ᱫᱚ ᱯᱷᱨᱤ ᱛᱮ ᱵᱮᱱᱟᱜ ᱦᱩᱭᱩᱜ ᱛᱟᱢᱟ, ᱥᱚᱢᱟᱡᱽ ᱮᱢ ᱱᱟᱯᱟᱭᱮᱢ ᱛᱮᱭᱟᱨ ᱨᱮᱦᱚᱸ ᱯᱷᱨᱤ ᱛᱮ ᱵᱮᱱᱟᱜ ᱦᱩᱭᱩᱜ ᱛᱟᱢᱟ᱾ ᱛᱟᱦᱚᱞᱮ ᱚᱱᱠᱟ ᱞᱮᱠᱟᱱᱟᱜ ᱦᱟᱞᱟᱛ ᱢᱮᱱᱟᱜ ᱛᱟᱵᱚᱱᱟ ᱟᱵᱚᱣᱟᱜ ᱥᱟᱶᱛᱟ ᱥᱚᱢᱟᱡᱽ ᱨᱮ᱾ ᱚᱱᱟ ᱠᱷᱟᱹᱛᱤᱨ ᱜᱮ ᱟᱵᱚ ᱡᱟᱹᱥᱛᱤ ᱵᱚᱱ ᱵᱷᱤᱠᱟᱹᱨᱤ ᱞᱮᱠᱟᱜ ᱠᱟᱱᱟ, ᱠᱚᱠᱚᱭ ᱪᱩᱠᱤ ᱞᱮᱠᱟᱜ ᱠᱟᱱᱟ᱾ ᱨᱳᱡᱽᱜᱟᱨ ᱨᱮᱱᱟᱜ ᱨᱟᱥᱛᱟ ᱵᱟᱹᱱᱩᱜ ᱛᱟᱵᱚᱱᱟ, ᱟᱨ ᱨᱳᱡᱽᱜᱟᱨ ᱨᱮᱱᱟᱜ ᱨᱟᱥᱛᱟ ᱦᱚᱸ ᱵᱟᱝ ᱠᱚ ᱩᱫᱩᱜ ᱟᱵᱚᱱ ᱠᱟᱱᱟ ᱡᱟᱦᱟᱸᱭ ᱟᱵᱚᱨᱮᱱ ᱩᱱᱟᱹᱜ ᱥᱚᱝᱜᱚᱴᱷᱚᱱ ᱛᱮᱠᱚ ᱯᱮᱨᱮᱡ ᱟᱠᱟᱱ, ᱡᱟᱦᱟᱸ ᱪᱮᱛᱟᱱ ᱨᱮ ᱟᱵᱚ ᱵᱚᱱ ᱵᱷᱚᱨᱥᱟᱣ ᱟᱠᱟᱱ, ᱟᱥᱟᱣ ᱟᱠᱟᱱ ᱡᱮ ᱱᱩᱠᱩ ᱠᱚᱜᱮ ᱟᱞᱮ ᱠᱚ ᱱᱟᱯᱟᱭ ᱦᱚᱨ ᱠᱚ ᱩᱫᱩᱜ ᱟᱞᱮ ᱜᱮᱭᱟ ᱦᱟᱸᱜ᱾ ᱠᱤᱱᱛᱩ ᱩᱱᱠᱩ ᱟᱠᱚ ᱵᱮᱥᱛᱚ ᱨᱮ ᱢᱮᱱᱟᱜ ᱠᱚᱣᱟ, ᱪᱮᱫ ᱪᱚᱠᱚ ᱪᱤᱠᱟᱹᱭᱮᱫ ᱵᱟᱝ ᱠᱚ ᱪᱤᱠᱟᱹᱭᱮᱫ ᱚᱠᱚᱭ ᱵᱟᱲᱟᱭ᱾ ᱛᱟᱦᱚᱞᱮ ᱱᱚᱝᱠᱟ ᱟᱥᱟᱭ ᱟᱥᱟᱭ ᱪᱟᱥᱟ ᱢᱚᱨᱮ ᱠᱟᱛᱮ ᱢᱮᱱᱟᱜ ᱵᱚᱱᱟ᱾ ᱪᱚᱞᱚ᱾ ᱟᱵᱚᱨᱮᱱ ᱜᱚᱜᱚ ᱵᱟᱵᱟ ᱠᱚ, ᱟᱵᱚᱨᱮᱱ ᱦᱟᱲᱟᱢᱵᱟ ᱛᱟᱠᱚ ᱵᱟᱝᱢᱟ ᱵᱚᱸᱜᱟ ᱵᱟᱠᱷᱮᱬ ᱠᱚ ᱪᱮᱫ ᱦᱚᱴᱚ ᱟᱠᱟᱫ ᱵᱚᱱ, ᱵᱟᱝᱢᱟ ᱰᱷᱚᱞ ᱨᱩ ᱠᱚ ᱪᱮᱫ ᱦᱚᱴᱚ ᱟᱠᱟᱫ ᱵᱚᱱ, ᱵᱟᱝᱢᱟ ᱛᱩᱢᱫᱟᱜ ᱴᱟᱢᱟᱠ ᱨᱩ ᱠᱚ ᱪᱮᱫ ᱦᱚᱴᱚ ᱟᱠᱟᱫ ᱵᱚᱱ, ᱵᱟᱝᱢᱟ ᱟᱵᱚ ᱫᱚᱝ ᱥᱚᱜᱚᱭ ᱠᱚ ᱪᱮᱫ ᱟᱠᱟᱫ ᱵᱚᱱ, ᱵᱟᱝᱢᱟ ᱥᱚᱨᱦᱟᱭ ᱨᱮ ᱥᱚᱜᱚᱭ ᱠᱚ ᱪᱮᱫ ᱟᱠᱟᱫ ᱵᱚᱱ᱾ ᱟᱫᱚ ᱟᱵᱚ ᱡᱟᱦᱟᱸ ᱞᱮᱠᱟ ᱜᱮ ᱩᱞᱴᱟᱹ ᱯᱟᱞᱴᱟ ᱵᱚ ᱥᱚᱜᱚᱭᱮᱫᱟ, ᱟᱫᱚ ᱚᱱᱟ ᱥᱳᱥᱟᱞ ᱢᱤᱰᱤᱭᱟ ᱨᱮ ᱢᱟᱡᱟᱠ ᱠᱚ ᱩᱲᱟᱹᱣᱫᱟ ᱦᱚᱲ, ᱱᱩᱭ ᱫᱚ ᱵᱟᱭ ᱵᱟᱲᱟᱭᱟ, ᱱᱩᱭ ᱫᱚ ᱵᱟᱭ ᱵᱟᱲᱟᱭᱟ᱾ ᱟᱢ ᱪᱮᱫ ᱟᱞᱮ ᱢᱮ, ᱢᱟᱥᱴᱟᱨ ᱠᱟᱱᱟᱢ ᱟᱢ, ᱚᱡᱷᱟ ᱠᱟᱱᱟᱢ ᱟᱢ, ᱪᱮᱫ ᱟᱞᱮ ᱢᱮ᱾ ᱮᱠᱫᱚᱢ ᱥᱟᱹᱨᱤ ᱠᱟᱛᱷᱟᱭ ᱢᱮᱱ ᱠᱟᱫᱟ᱾ ᱚᱠᱚᱭ ᱛᱤᱱᱟᱹᱜ ᱢᱚᱱᱛᱨᱚ ᱵᱚᱱ ᱵᱟᱲᱟᱭᱟ, ᱵᱚᱸᱜᱟ ᱵᱩᱨᱩ ᱵᱟᱠᱷᱮᱲ ᱠᱚ, ᱴᱟᱢᱟᱠ ᱨᱩ, ᱛᱩᱢᱫᱟᱜ ᱨᱩ, ᱨᱮᱜᱽᱲᱟ ᱨᱩ, ᱟᱵᱚᱣᱟᱜ ᱟᱹᱨᱤᱪᱟᱹᱞᱤ ᱵᱟᱨᱮᱛᱮ ᱛᱤᱱᱟᱹᱜ ᱠᱤᱪᱷᱩ ᱵᱚᱱ ᱵᱟᱲᱟᱭᱟ, ᱮᱱᱮᱡ ᱥᱮᱨᱮᱧ, ᱫᱚᱝ ᱞᱟᱜᱽᱲᱮ, ᱵᱚᱸᱜᱟ ᱵᱟᱠᱷᱮᱲ, ᱪᱮᱫ ᱠᱚᱵᱚᱱ ᱵᱟᱲᱟᱭᱟ ᱟᱵᱚ? ᱡᱟᱦᱟᱸᱭ ᱡᱩᱫᱤᱢ ᱠᱩᱞᱤᱭᱮᱭᱟ, ᱢᱤᱫᱴᱮᱱ ᱦᱚᱸ ᱥᱚᱴᱷᱤᱠ ᱵᱷᱟᱵᱽᱛᱮ ᱵᱟᱭ ᱞᱟᱹᱭ ᱫᱟᱲᱮᱭᱟᱜᱼᱟ, ᱚᱱᱟ ᱢᱤᱫᱴᱮᱱ ᱜᱮ ᱵᱷᱩᱞᱚᱜ ᱛᱟᱭᱟ᱾ ᱛᱟᱦᱚᱞᱮ ᱚᱱᱠᱟ ᱞᱮᱠᱟ ᱵᱟᱝ ᱠᱚ ᱥᱮᱬᱟ ᱟᱠᱟᱫ ᱵᱚᱱᱟ, ᱟᱨ ᱚᱱᱠᱟ ᱞᱮᱠᱟᱱᱟᱜ ᱟᱵᱚᱣᱟᱜ ᱫᱷᱚᱨᱚᱢ ᱯᱩᱛᱷᱤ ᱦᱚᱸ ᱵᱟᱹᱱᱩᱜ ᱛᱟᱵᱚᱱᱟ, ᱡᱟᱦᱟᱸᱛᱮ ᱟᱵᱚ ᱥᱟᱱᱟᱢ ᱠᱤᱪᱷᱩ ᱞᱮᱠᱟᱱᱟᱜ ᱵᱚᱱ ᱥᱮᱬᱟ ᱫᱟᱲᱮᱭᱟᱜᱼᱟ᱾ ᱢᱟᱹᱱᱢᱤ ᱡᱤᱭᱚᱱ ᱨᱮ ᱡᱟᱦᱟᱸ ᱛᱤᱱᱟᱹᱜ ᱞᱟᱹᱠᱛᱤ ᱢᱮᱱᱟᱜᱼᱟ, ᱥᱟᱱᱟᱢ ᱠᱤᱪᱷᱩ ᱵᱚᱱ ᱥᱮᱬᱟ ᱫᱟᱲᱮᱭᱟᱜᱼᱟ᱾ ᱵᱩᱡᱽ ᱫᱟᱲᱮᱭᱟᱜ ᱠᱟᱱᱟ ᱵᱚᱱ ᱚᱱᱟ ᱤᱥᱟᱹᱭ ᱫᱷᱚᱨᱚᱢ ᱠᱷᱚᱱᱟᱜ ᱟᱵᱚ ᱛᱤᱱᱟᱹᱜ ᱛᱟᱭᱚᱢ ᱨᱮ ᱢᱮᱱᱟᱜ ᱵᱚᱱᱟ᱾ ᱵᱩᱡᱽ ᱫᱟᱲᱮᱭᱟᱜ ᱠᱟᱱᱟ ᱵᱚᱱ ᱱᱤᱛᱚᱜ ᱪᱮᱫ ᱠᱷᱟᱹᱛᱤᱨ ᱱᱤᱛᱚᱜ ᱤᱥᱟᱹᱭ ᱫᱷᱚᱨᱚᱢ ᱛᱮᱠᱚ ᱪᱟᱞᱟᱜ ᱠᱟᱱᱟ ᱥᱟᱱᱛᱟᱲ ᱠᱚ᱾ ᱱᱚᱣᱟ ᱠᱚ ᱥᱚᱢᱟᱫᱷᱟᱱ ᱞᱟᱹᱠᱛᱤ ᱢᱮᱱᱟᱜ ᱛᱟᱵᱚᱱᱟ᱾ ᱡᱩᱫᱤ ᱱᱚᱜᱼᱚ ᱱᱚᱝᱠᱟ ᱟᱢᱮᱢ ᱦᱟᱹᱴᱤᱧ ᱵᱟᱲᱟᱭᱮᱫ ᱠᱚᱣᱟ, ᱡᱟᱦᱟᱸᱭ ᱜᱮᱯᱮ ᱦᱟᱹᱴᱤᱧᱮᱫ ᱠᱚᱣᱟ, ᱱᱚᱣᱟ ᱡᱟᱦᱟᱱᱟᱜ ᱞᱟᱵᱷ ᱦᱩᱭᱩᱜ ᱠᱟᱱᱟ, ᱯᱨᱚᱯᱷᱤᱴ ᱦᱩᱭᱩᱜ ᱠᱟᱱᱟ? ᱟᱨ ᱡᱚᱠᱷᱚᱱ ᱟᱯᱮ ᱤᱥᱟᱹᱭ ᱦᱚᱲ ᱩᱱᱟᱹᱜ ᱜᱮᱯᱮ ᱦᱤᱝᱥᱟᱹ ᱟᱠᱚ ᱠᱟᱱᱟ, ᱥᱮ ᱡᱚᱠᱷᱚᱱ ᱟᱯᱮ ᱢᱩᱥᱞᱟᱹ ᱩᱱᱟᱹᱜ ᱜᱮᱯᱮ ᱦᱤᱝᱥᱟᱹ ᱟᱠᱚ ᱠᱟᱱᱟ, ᱛᱚ ᱩᱱᱠᱩᱣᱟᱜ ᱯᱨᱚᱰᱟᱠᱴ ᱟᱯᱮ ᱟᱞᱚᱯᱮ ᱤᱭᱩᱡᱟ᱾ ᱡᱮᱢᱚᱱ ᱯᱷᱮᱥᱵᱩᱠ, ᱤᱱᱥᱴᱟᱜᱨᱟᱢ, ᱤᱭᱩᱴᱩᱵᱽ, ᱯᱷᱮᱥᱵᱩᱠ, ᱱᱚᱣᱟ ᱢᱟᱭᱤᱠ, ᱡᱟ ᱢᱮᱱᱟᱜ ᱠᱟᱫᱟ, ᱪᱮᱫ ᱦᱚᱸ ᱟᱞᱚᱯᱮ ᱤᱭᱩᱡᱟ ᱤᱥᱟᱹᱭ ᱦᱚᱲᱟᱜ᱾ ᱫᱟᱲᱮ ᱟᱯᱮ ᱚᱠᱟᱛ ᱢᱮᱱᱟᱜ ᱛᱟᱯᱮᱭᱟ? ᱵᱟᱹᱱᱩᱜ ᱟᱠᱟᱫ ᱛᱟᱯᱮᱭᱟ᱾ ᱦᱤᱡᱲᱟᱹ ᱠᱟᱱᱟ ᱯᱮ ᱟᱯᱮ᱾ ᱥᱳᱥᱟᱞ ᱢᱤᱰᱤᱭᱟ ᱨᱮ ᱦᱮᱡ ᱠᱟᱛᱮ ᱠᱷᱟᱹᱞᱤ ᱯᱮ ᱵᱷᱩᱜ ᱵᱟᱲᱟᱭᱟ᱾ ᱦᱚᱸᱜᱼᱚ ᱱᱟ ᱠᱟᱛᱷᱟ ᱤᱥᱟᱹᱭ ᱦᱚᱲ ᱫᱚᱢᱮ ᱠᱚ ᱢᱮᱱᱟ, ᱡᱮ ᱟᱢ ᱡᱩᱫᱤ ᱤᱥᱟᱹᱭ ᱵᱟᱝ ᱠᱟᱱᱟᱢ, ᱵᱤᱫᱮᱥᱤᱭᱟᱜ ᱵᱟᱢ ᱢᱟᱱᱟᱣ ᱫᱟ, ᱛᱟᱦᱞᱮ ᱟᱢ ᱯᱷᱮᱥᱵᱩᱠ, ᱤᱱᱥᱴᱟᱜᱨᱟᱢ, ᱡᱟᱦᱟᱸ ᱛᱤᱱᱟᱹᱜ ᱡᱟᱵᱚᱛᱤᱭᱚ ᱡᱤᱱᱤᱥ ᱟᱞᱚᱢ ᱤᱭᱩᱡᱟ᱾ ᱛᱚ ᱱᱚᱣᱟ ᱫᱚ ᱪᱮᱫ ᱞᱚᱡᱤᱠ ᱛᱮᱯᱮ ᱢᱮᱱ ᱮᱫᱟ, ᱱᱚᱣᱟ ᱤᱧ ᱫᱚ ᱵᱟᱹᱧ ᱵᱩᱡᱽ ᱫᱟᱲᱮᱭᱟᱜᱼᱟ᱾ ᱢᱟᱱᱮ ᱪᱮᱫ ᱞᱚᱡᱤᱠ ᱛᱟᱯᱮ ᱱᱚᱣᱟ ᱨᱮ? ᱯᱷᱮᱥᱵᱩᱠ, ᱤᱱᱥᱴᱟᱜᱨᱟᱢ, ᱴᱩᱭᱴᱟᱨ, ᱡᱟᱦᱟᱸ ᱛᱤᱱᱟᱹᱜ ᱥᱳᱥᱟᱞ ᱢᱤᱰᱤᱭᱟ ᱢᱮᱱᱟᱜᱼᱟ, ᱡᱟᱢᱟ ᱯᱮᱱᱴ ᱛᱷᱮᱠᱮ ᱡᱩᱛᱟᱹ ᱪᱷᱟᱛᱟ ᱛᱷᱮᱠᱮ ᱡᱷᱚᱛᱚ ᱜᱮ ᱵᱤᱫᱮᱥᱤ ᱠᱷᱚᱱᱟᱜ ᱦᱤᱡᱩᱜ ᱠᱟᱱᱟ, ᱱᱚᱣᱟ ᱠᱚ ᱟᱞᱚᱯᱮ ᱵᱮᱵᱚᱦᱟᱨᱟ᱾ ᱛᱚ ᱱᱚᱣᱟ ᱠᱚᱫᱚ ᱟᱢ ᱫᱚ ᱯᱷᱨᱤ ᱛᱮᱠᱚ ᱮᱢᱟᱢᱟ ᱠᱤ? ᱱᱚᱣᱟ ᱞᱟᱹᱜᱤᱫ ᱦᱚᱸ ᱟᱢ ᱡᱟᱦᱟᱱᱟᱜ ᱵᱟᱝ ᱡᱟᱦᱟᱱᱟᱜ ᱫᱚ ᱞᱟᱜᱟᱣ ᱟᱢᱟ᱾ ᱱᱚᱣᱟ ᱞᱟᱹᱜᱤᱫ ᱱᱤᱡᱮ ᱠᱚᱥᱴᱚ ᱠᱟᱛᱮᱫ, ᱯᱚᱭᱥᱟ ᱨᱳᱡᱽᱜᱟᱨ ᱠᱟᱛᱮᱫ, ᱯᱚᱭᱥᱟ ᱮᱢ ᱞᱟᱜᱟᱜ ᱠᱟᱱᱟ, ᱛᱚᱵᱮᱱᱟ ᱱᱚᱣᱟ ᱠᱚ ᱧᱟᱢᱚᱜ ᱠᱟᱱᱟ᱾ ᱯᱷᱨᱤ ᱛᱮᱫᱚ ᱪᱮᱫ ᱡᱤᱱᱤᱥ ᱦᱚᱸ ᱵᱟᱝ ᱧᱟᱢᱚᱜᱼᱟ᱾ ᱴᱩᱭᱴᱟᱨ, ᱤᱱᱥᱴᱟᱜᱨᱟᱢ, ᱯᱷᱮᱥᱵᱩᱠ, ᱚᱱᱟ ᱠᱚᱦᱚᱸ ᱯᱷᱨᱤ ᱛᱮᱫᱚ ᱵᱟᱝ ᱧᱟᱢᱚᱜᱼᱟ᱾ ᱚᱱᱟ ᱞᱟᱹᱜᱤᱫ ᱨᱤᱪᱟᱨᱡᱽ ᱞᱟᱜᱟᱜᱼᱟ᱾ ᱢᱳᱵᱟᱭᱤᱞ ᱮᱢ ᱦᱟᱛᱟᱣᱟ, ᱢᱳᱵᱟᱭᱤᱞ ᱞᱟᱹᱜᱤᱫ ᱯᱚᱭᱥᱟ ᱞᱟᱜᱟᱜᱼᱟ, ᱚᱱᱟ ᱠᱤᱨᱤᱧ ᱦᱟᱛᱟᱣ ᱞᱟᱹᱜᱤᱫ᱾ ᱛᱟᱦᱚᱞᱮ ᱯᱨᱚᱛᱛᱮᱠᱴᱤ ᱡᱤᱱᱤᱥ ᱜᱮ, ᱪᱮᱫ ᱡᱤᱱᱤᱥ ᱦᱚᱸ ᱯᱷᱨᱤ ᱛᱮᱫᱚ ᱵᱟᱝ ᱠᱚ ᱫᱟᱱ ᱮᱫᱟ᱾ ᱡᱟᱦᱟᱸᱭ ᱵᱤᱫᱮᱥᱤ ᱠᱟᱱᱟ ᱠᱚ, ᱩᱱᱠᱩ ᱦᱚᱸ ᱵᱤᱡᱽᱱᱮᱥ ᱠᱚ ᱪᱟᱹᱞᱩ ᱟᱠᱟᱫᱟ᱾ ᱛᱟᱦᱚᱞᱮ ᱟᱢ ᱫᱚᱢ ᱢᱮᱱ ᱮᱫᱟ, ᱪᱮᱫᱟᱜ ᱮᱢ ᱵᱮᱵᱚᱦᱟᱨ ᱮᱫᱟ? ᱟᱢ ᱪᱮᱫᱟᱜ ᱮᱢ ᱟᱹᱠᱷᱨᱤᱧ ᱮᱫᱟ? ᱟᱢᱟᱜ ᱟᱹᱠᱷᱨᱤᱧ ᱨᱮᱱᱟᱜ ᱪᱮᱫ ᱞᱟᱹᱠᱛᱤ ᱢᱮᱱᱟᱜ ᱛᱟᱢᱟ? ᱛᱟᱦᱚᱞᱮ ᱟᱢ ᱡᱚᱠᱷᱚᱱᱮᱢ ᱟᱹᱠᱷᱨᱤᱧ ᱮᱫᱟ, ᱯᱷᱨᱤ ᱛᱮ ᱟᱹᱠᱷᱨᱤᱧ ᱢᱮᱥᱮ᱾ ᱡᱟᱢᱟ ᱯᱮᱱᱴ, ᱡᱩᱛᱟᱹ, ᱪᱷᱟᱛᱟ, ᱢᱳᱵᱟᱭᱤᱞ, ᱤᱱᱥᱴᱟᱜᱨᱟᱢ, ᱯᱷᱮᱥᱵᱩᱠ, ᱴᱩᱭᱴᱟᱨ, ᱚᱱᱟ ᱠᱚ ᱡᱮᱢᱚᱱ ᱥᱟᱱᱟᱢ ᱠᱤᱪᱷᱩ ᱯᱷᱨᱤ ᱛᱟᱦᱮᱱ ᱢᱟ, ᱯᱷᱨᱤ ᱛᱟᱦᱮᱱ ᱢᱟ, ᱮᱸᱰᱮᱠᱷᱟᱱ ᱫᱚ ᱩᱱ ᱥᱚᱢᱚᱭ ᱯᱮ ᱢᱮᱱ ᱫᱟᱲᱮᱭᱟᱜᱼᱟ ᱡᱮ, ᱦᱮᱸ, ᱪᱮᱫᱟᱜ ᱯᱮ ᱵᱮᱵᱚᱦᱟᱨ ᱮᱫᱟ, ᱪᱮᱫᱟᱜ ᱯᱮ ᱤᱭᱩᱡᱽ ᱮᱫᱟ? ᱛᱚᱠᱷᱚᱱ ᱦᱚᱸ ᱯᱷᱨᱤ ᱡᱤᱱᱤᱥ ᱫᱚ ᱚᱠᱚᱭ ᱟᱲᱟᱜ ᱜᱚᱫ ᱠᱟᱜᱼᱟ? ᱚᱠᱚᱭ ᱦᱚᱸ ᱵᱟᱭ ᱟᱲᱟᱜᱟ᱾ ᱴᱳᱴᱳ ᱵᱟᱞᱟ ᱮᱥᱮᱫ ᱠᱟᱛᱮ ᱠᱚ ᱫᱟᱞᱮ ᱠᱟᱱᱟ, ᱢᱤᱫ ᱫᱤᱱᱤᱧ ᱧᱮᱞ ᱮᱫᱟ᱾ ᱪᱮᱫᱟᱜ? ᱮᱥᱴᱤ ᱥᱟᱨᱴᱤᱯᱷᱤᱠᱮᱴ ᱯᱷᱮᱠ ᱠᱟᱱᱟ᱾ ᱴᱳᱴᱳ ᱵᱟᱞᱟ ᱩᱱᱤ ᱥᱤᱜᱽᱱᱮᱪᱟᱨ ᱞᱮᱫᱟ ᱟᱢᱟᱜ ᱮᱥᱴᱤ ᱠᱟᱨᱰ ᱨᱮ᱾ ᱡᱟᱦᱟᱸᱭ ᱚᱯᱷᱤᱥᱟᱨ ᱰᱩᱯᱞᱤᱠᱮᱴ ᱠᱟᱫᱟ, ᱩᱱᱤ ᱫᱟᱞᱮ ᱢᱮ, ᱩᱱᱤ ᱮᱥᱮᱫ ᱮᱢ, ᱩᱱᱤᱭᱟᱜ ᱚᱲᱟᱜ ᱡᱩᱸᱰᱤ ᱚᱛᱟᱭ ᱢᱮ᱾ ᱢᱟᱡᱟᱠ ᱯᱮ ᱩᱲᱟᱹᱣ ᱪᱟᱵᱟᱣ ᱠᱟᱫᱟ ᱛᱤᱦᱤᱧ ᱫᱤᱥᱚᱢ ᱨᱮᱱᱟᱜ ᱟᱯᱮ ᱱᱮᱛᱟ ᱥᱮᱛᱟ ᱠᱚ ᱥᱟᱶ ᱡᱚᱭᱮᱱ ᱠᱟᱛᱮ᱾ ᱟᱯᱮ ᱫᱤᱥᱚᱢ ᱨᱮᱱᱟᱜ ᱥᱟᱹᱨᱤ ᱥᱟᱫᱷᱟᱨᱚᱱ ᱦᱚᱲᱟᱜ ᱟᱯᱮ ᱨᱚᱰᱚᱡ ᱡᱟᱞᱟᱛᱚᱱ ᱪᱟᱵᱟᱣ ᱟᱠᱟᱫ ᱠᱚᱣᱟ ᱯᱮ ᱛᱤᱦᱤᱧ᱾ ᱚᱱᱟ ᱠᱷᱟᱹᱛᱤᱨ ᱛᱮ ᱛᱤᱦᱤᱧ ᱟᱭᱢᱟ ᱜᱤᱫᱽᱨᱟᱹᱣᱟᱜ ᱠᱮᱨᱤᱭᱟᱨ, ᱵᱷᱚᱵᱤᱥᱥᱚᱛ ᱛᱤᱦᱤᱧ ᱵᱚᱨᱵᱟᱫ ᱪᱟᱵᱟᱜ ᱠᱟᱱ ᱛᱟᱠᱚᱣᱟ᱾ ᱛᱚ ᱱᱚᱰᱮ ᱵᱚᱱ ᱵᱩᱡᱽ ᱫᱟᱲᱮᱭᱟᱫᱟ, ᱮᱥᱴᱤ ᱰᱤᱞᱤᱥᱴᱤᱝ ᱠᱷᱟᱹᱛᱤᱨ ᱜᱮ ᱱᱚᱣᱟ ᱠᱚ ᱵᱤᱛᱚᱨᱠᱚ ᱨᱟᱠᱟᱵ ᱠᱟᱱᱟ᱾ ᱛᱚ ᱮᱥᱴᱤ ᱰᱤᱞᱤᱥᱴᱤᱝ ᱫᱚ ᱪᱮᱫ ᱞᱟᱹᱜᱤᱫ ᱦᱩᱭᱩᱜ ᱠᱟᱱᱟ? ᱠᱟᱨᱚᱱ ᱫᱚ ᱦᱩᱭᱩᱜ ᱠᱟᱱᱟ, ᱟᱵᱚ ᱥᱟᱱᱛᱟᱲ ᱠᱚ ᱡᱟᱦᱟᱸ ᱛᱤᱱᱟᱹᱜ ᱢᱮᱱᱟᱜ ᱵᱚᱱ ᱢᱟᱨᱮ ᱫᱷᱚᱨᱚᱢ ᱨᱮ, ᱩᱱᱠᱩ ᱪᱮᱛᱟᱱ ᱨᱮ ᱟᱹᱰᱤ ᱨᱚᱠᱚᱢ ᱵᱷᱟᱵᱽ ᱛᱮᱠᱚ ᱟᱠᱨᱚᱢᱚᱱ ᱟᱠᱟᱫᱟ ᱱᱩᱠᱩ ᱤᱥᱟᱹᱭ ᱠᱚ᱾ ᱵᱤᱨᱳᱫᱷ ᱨᱮᱠᱚ ᱛᱤᱸᱜᱩ ᱟᱠᱟᱱᱟ ᱱᱩᱠᱩ ᱤᱥᱟᱹᱭ ᱠᱚ᱾ ᱡᱟᱦᱟᱸ ᱛᱤᱱᱟᱹᱜ ᱜᱮ ᱵᱷᱟᱞᱮ ᱠᱤᱪᱷᱩ ᱠᱚᱨᱟᱣ ᱵᱚᱱ ᱪᱟᱞᱟᱣ ᱠᱟᱱᱟ, ᱩᱱ ᱥᱚᱢᱚᱭ ᱜᱮ ᱱᱩᱠᱩ ᱥᱟᱱᱛᱟᱲ ᱠᱚᱣᱟᱜ ᱵᱤᱨᱳᱫᱷ ᱨᱮ ᱛᱤᱸᱜᱩ ᱠᱟᱱᱟ ᱠᱚ ᱤᱥᱟᱹᱭ ᱠᱚ᱾ ᱚᱞᱪᱤᱠᱤ ᱡᱚᱠᱷᱚᱱ ᱵᱚᱱ ᱞᱟᱹᱭᱮᱫ ᱛᱟᱦᱮᱸᱫ ᱡᱮ ᱚᱞᱪᱤᱠᱤ ᱵᱚᱱ ᱞᱟᱹᱜᱩ ᱦᱚᱪᱚᱭᱟ, ᱩᱱ ᱥᱚᱢᱚᱭ ᱠᱚ ᱢᱮᱱᱫᱟ ᱡᱮ ᱚᱞᱪᱤᱠᱤ ᱵᱟᱫ ᱠᱟᱛᱮ ᱫᱮᱵᱽᱱᱟᱜᱚᱨᱤ ᱵᱚᱱ ᱞᱟᱹᱜᱩ ᱦᱚᱪᱚᱭᱟ᱾ ᱚᱱᱠᱟ ᱞᱮᱠᱟᱱᱟᱜ ᱟᱭᱢᱟ ᱠᱤᱪᱷᱩ ᱧᱮᱞ ᱧᱟᱢ ᱟᱠᱟᱱᱟ᱾ ᱚᱱᱟ ᱠᱷᱟᱹᱛᱤᱨ ᱜᱮ, ᱠᱟᱨᱚᱱ ᱫᱚ ᱦᱩᱭᱩᱜ ᱠᱟᱱᱟ, ᱟᱵᱚᱣᱟᱜ ᱛᱟᱲᱟᱢ ᱰᱟᱦᱟᱨ ᱨᱮ ᱩᱱᱠᱩ ᱠᱚ ᱡᱟᱸᱜᱮ ᱟᱠᱟᱱᱟ, ᱛᱟᱞᱟ ᱨᱮᱠᱚ ᱛᱤᱸᱜᱩ ᱟᱠᱟᱱᱟ᱾ ᱚᱱᱟ ᱞᱟᱦᱟ ᱥᱮᱫ ᱦᱚᱸ ᱵᱟᱝ ᱠᱚ ᱞᱟᱦᱟ ᱦᱚᱪᱚ ᱟᱵᱚᱱ ᱠᱟᱱᱟ, ᱛᱟᱭᱚᱢ ᱥᱮᱫ ᱦᱚᱸ ᱵᱟᱝ ᱠᱚ ᱯᱟᱹᱪᱷᱞᱟᱹ ᱦᱚᱪᱚ ᱟᱵᱚᱱ ᱠᱟᱱᱟ, ᱢᱟᱱᱮ ᱜᱚᱴᱟ ᱥᱮᱫ ᱛᱮᱠᱚ ᱮᱥᱮᱫ ᱮᱫ ᱵᱚᱱᱟ᱾ ᱛᱚ ᱫᱳᱥ ᱫᱚ ᱚᱠᱚᱭᱟᱜ? ᱤᱥᱟᱹᱭ ᱥᱟᱱᱛᱟᱲ ᱠᱚᱣᱟᱜ ᱜᱮ᱾ ᱟᱠᱚ ᱡᱩᱫᱤ ᱪᱩᱯᱪᱟᱯ ᱠᱚ ᱛᱟᱦᱮᱸ ᱠᱚᱜᱼᱟ, ᱟᱠᱚ ᱡᱟᱦᱟᱸᱴᱟᱜ ᱫᱷᱚᱨᱚᱢ ᱨᱮᱠᱚ ᱪᱟᱞᱟᱣ ᱠᱟᱱᱟ, ᱪᱟᱞᱟᱣ ᱦᱚᱪᱚᱱᱤᱡ ᱠᱚ, ᱮᱸᱰᱮᱠᱷᱟᱱ ᱫᱚ ᱠᱳᱱᱳ ᱮᱴᱠᱮᱴᱚᱬᱮ ᱵᱟᱝ ᱛᱟᱦᱮᱸ ᱠᱟᱱᱟ᱾ ᱠᱤᱱᱛᱩ ᱟᱞᱮᱭᱟᱜ ᱥᱚᱢᱚᱥᱥᱟ ᱨᱮᱱᱟᱜ ᱥᱚᱢᱟᱫᱷᱟᱱ ᱞᱮ ᱯᱟᱸᱡᱟᱭᱮᱫᱟ, ᱟᱯᱮ ᱵᱟᱝ ᱜᱚᱲᱚ ᱠᱟᱛᱮᱫ, ᱟᱯᱮ ᱡᱩᱫᱤ ᱟᱯᱮᱭᱟᱜ ᱥᱩᱵᱤᱫᱷᱟ ᱯᱮ ᱧᱮᱞᱟ, ᱟᱞᱮᱭᱟᱜ ᱥᱩᱵᱤᱫᱷᱟ ᱵᱟᱝ ᱧᱮᱞ ᱠᱟᱛᱮ, ᱛᱟᱦᱚᱞᱮ ᱛᱚ ᱚᱱᱟ ᱫᱚ ᱴᱷᱤᱠ ᱫᱚ ᱵᱟᱝ ᱠᱟᱱᱟ ᱛᱚ᱾ ᱥᱟᱱᱟᱢ ᱠᱤᱪᱷᱩ ᱛᱮᱜᱮ ᱟᱯᱮ ᱥᱩᱡᱳᱜᱽ ᱥᱩᱵᱤᱫᱷᱟ ᱯᱮ ᱦᱟᱛᱟᱣ ᱨᱮᱱᱟᱜ ᱯᱮ ᱠᱩᱨᱩᱢᱩᱴᱩᱭᱮᱫᱟ᱾ ᱱᱚᱛᱮ ᱤᱥᱟᱹᱭ ᱫᱷᱚᱨᱚᱢ ᱨᱮᱯᱮ ᱪᱟᱞᱟᱜ ᱠᱟᱱᱟ, ᱥᱟᱱᱟᱢ ᱠᱤᱪᱷᱩ ᱯᱷᱮᱥᱤᱞᱤᱴᱤ ᱯᱮ ᱧᱟᱢ ᱮᱫᱟ, ᱥᱩᱡᱳᱜᱽ ᱥᱩᱵᱤᱫᱷᱟ ᱯᱮ ᱧᱟᱢ ᱮᱫᱟ, ᱠᱤᱱᱛᱩ ᱡᱮ ᱱᱩᱠᱩ ᱨᱮᱸᱜᱮᱡ ᱱᱤᱫᱷᱟᱹᱱ ᱨᱮ ᱢᱮᱱᱟᱜ ᱠᱚᱣᱟ, ᱢᱟᱨᱮ ᱫᱷᱚᱨᱚᱢ ᱦᱚᱲ ᱠᱚ ᱮᱴᱠᱮᱴᱚᱬᱮ ᱨᱮ ᱢᱮᱱᱟᱜ ᱠᱚᱣᱟ, ᱩᱱᱠᱩ ᱠᱟᱹᱴᱤᱡ ᱵᱚᱱ ᱜᱚᱲᱚ ᱟᱠᱚᱣᱟ, ᱚᱱᱟ ᱵᱟᱝ ᱠᱟᱛᱮᱫ ᱟᱯᱮᱭᱟᱜ ᱥᱩᱡᱳᱜᱽ ᱥᱩᱵᱤᱫᱷᱟ ᱯᱮ ᱧᱮᱞ ᱮᱫᱟ, ᱱᱚᱣᱟ ᱫᱚ ᱴᱷᱤᱠ ᱠᱟᱱᱟ ᱠᱤ? ᱥᱟᱱᱟᱢ ᱦᱚᱲ ᱜᱮ ᱞᱟᱹᱭ ᱛᱟᱵᱚᱱ ᱯᱮ, ᱱᱚᱣᱟ ᱠᱤ ᱴᱷᱤᱠ ᱠᱟᱱ ᱛᱟᱠᱚᱣᱟ ᱡᱟᱦᱟᱸ ᱱᱚᱝᱠᱟ ᱞᱮᱠᱟ ᱠᱚ ᱠᱟᱹᱢᱤᱭᱮᱫᱟ? ᱟᱵᱚ ᱡᱮ ᱱᱩᱱᱟᱹᱜ ᱨᱮᱸᱜᱮᱡ ᱱᱤᱫᱷᱟᱹᱱ ᱨᱮ ᱢᱮᱱᱟᱜ ᱵᱚᱱᱟ, ᱡᱟᱦᱟᱸ ᱜᱮ ᱥᱩᱡᱳᱜᱽ ᱥᱩᱵᱤᱫᱷᱟ ᱵᱚᱱ ᱦᱟᱛᱟᱣ ᱡᱚᱱᱚᱜ ᱠᱟᱱᱟ, ᱚᱱᱟ ᱦᱚᱸ ᱩᱱᱠᱩ ᱦᱟᱛᱟᱣ ᱥᱟᱱᱟᱭᱮᱫ ᱠᱚᱣᱟ ᱚᱱᱟ ᱚᱫᱷᱤᱠᱟᱨ᱾ ᱛᱟᱦᱚᱞᱮ ᱱᱚᱣᱟ ᱠᱤ ᱴᱷᱤᱠ ᱦᱩᱭᱩᱜ ᱠᱟᱱᱟ? ᱱᱚᱣᱟ ᱦᱚᱸᱞᱮ ᱵᱩᱡᱽ ᱫᱟᱲᱮᱭᱟᱜ ᱠᱟᱱᱟ ᱡᱮ ᱟᱯᱮ ᱫᱚ ᱪᱟᱞᱟᱣ ᱠᱟᱱᱟ ᱯᱮ ᱟᱯᱮᱭᱟᱜ ᱥᱩᱵᱤᱫᱷᱟ ᱠᱷᱟᱹᱛᱤᱨ ᱜᱮ, ᱟᱯᱮᱭᱟᱜ ᱯᱷᱟᱭᱫᱟ ᱧᱮᱞ ᱠᱷᱟᱹᱛᱤᱨ ᱜᱮ, ᱟᱯᱮᱭᱟᱜ ᱱᱟᱯᱟᱭ ᱠᱷᱟᱹᱛᱤᱨ ᱜᱮ, ᱟᱯᱮᱭᱟᱜ ᱦᱚᱲᱢᱚ ᱡᱤᱣᱤ ᱱᱟᱯᱟᱭ ᱛᱟᱦᱮᱱ ᱛᱟᱵᱚᱱ ᱢᱟ, ᱟᱯᱮᱭᱟᱜ ᱩᱱᱱᱚᱛᱤ ᱡᱟᱛᱮ ᱦᱩᱭᱩᱜ ᱛᱟᱵᱚᱱ ᱢᱟ, ᱚᱱᱟ ᱠᱷᱟᱹᱛᱤᱨ ᱯᱮ ᱪᱟᱞᱟᱣ ᱠᱟᱱᱟ ᱤᱥᱟᱹᱭ ᱫᱷᱚᱨᱚᱢ ᱛᱮ, ᱟᱯᱮᱭᱟᱜ ᱱᱟᱯᱟᱭ ᱩᱭᱦᱟᱹᱨ ᱠᱟᱛᱮ, ᱟᱯᱮᱭᱟᱜ ᱯᱷᱟᱭᱫᱟ ᱠᱷᱟᱹᱛᱤᱨ᱾ ᱟᱞᱮᱭᱟᱜ ᱱᱟᱯᱟᱭ ᱠᱷᱟᱹᱛᱤᱨ ᱟᱞᱮ ᱞᱮ ᱡᱚᱠᱷᱚᱱ ᱞᱮ ᱠᱩᱨᱩᱢᱩᱴᱩᱭᱮᱫᱟ, ᱩᱱ ᱥᱚᱢᱚᱭ ᱪᱮᱫᱟᱜ ᱯᱮ ᱡᱟᱸᱜᱮ ᱫᱟᱨᱟᱢᱚᱜ ᱠᱟᱱᱟ? ᱱᱚᱣᱟ ᱜᱮ ᱟᱯᱮ ᱴᱷᱮᱱ ᱠᱩᱠᱞᱤ ᱫᱚ᱾ ᱟᱨ ᱡᱟᱸᱜᱮ ᱫᱟᱨᱟᱢ ᱨᱮᱱᱟᱜ ᱡᱩᱫᱤ ᱯᱨᱩᱯᱷ ᱯᱮ ᱠᱷᱚᱡᱚᱜ ᱠᱟᱱᱟ, ᱟᱭᱢᱟ ᱯᱨᱩᱯᱷ ᱥᱳᱥᱟᱞ ᱢᱤᱰᱤᱭᱟ ᱨᱮ ᱢᱮᱱᱟᱜᱼᱟ᱾ ᱟᱭᱢᱟ ᱥᱮᱫ ᱛᱮ ᱟᱞᱮ ᱤᱱᱥᱟᱞᱴ ᱨᱮᱱᱟᱜ ᱯᱮ ᱠᱩᱨᱩᱢᱩᱴᱩ ᱟᱠᱟᱫ ᱜᱮᱭᱟ, ᱟᱭᱢᱟ ᱠᱟᱹᱢᱤ ᱦᱚᱨᱟ ᱨᱮᱯᱮ ᱡᱟᱸᱜᱮ ᱫᱟᱨᱟᱢ ᱠᱟᱱ ᱜᱮᱭᱟ, ᱱᱚᱣᱟ ᱠᱚᱨᱮᱱᱟᱜ ᱫᱚ ᱯᱨᱩᱯᱷ ᱢᱮᱱᱟᱜ ᱜᱮᱭᱟ᱾